ᱡᱚᱦᱟᱨ ᱜᱮ ᱥᱟᱱᱟᱢ ᱠᱚ, ᱠᱷᱮᱨᱣᱟᱞ ᱞᱮᱱᱰ ᱪᱮᱱᱮᱞ ᱨᱮ ᱟᱯᱮ ᱠᱚ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱚᱪᱟ ᱵᱷᱟᱨᱚᱛ ᱫᱤᱥᱚᱢ ᱨᱮ ᱥᱤᱞᱯᱚ ᱠᱟᱹᱨᱠᱷᱟᱱᱟ, ᱰᱮᱢ, ᱠᱷᱚᱱᱤ ᱧᱩᱛᱩᱢ ᱠᱟᱛᱮ ᱟᱹᱫᱤᱵᱟᱹᱥᱤ ᱠᱚ ᱟᱠᱚᱣᱟᱜ ᱦᱟᱥᱟ ᱡᱟᱭᱜᱟ ᱵᱷᱤᱴᱟᱹ ᱢᱟᱹᱴᱤ ᱠᱷᱚᱱ ᱠᱚ ᱞᱟᱜᱟᱭᱮᱫ ᱠᱚᱣᱟ᱾ ᱵᱷᱟᱨᱚᱛ ᱫᱤᱥᱚᱢ ᱨᱮ ᱯᱚᱥᱪᱤᱢ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ, ᱟᱥᱟᱢ, ᱪᱷᱚᱛᱛᱤᱥᱜᱚᱲ, ᱢᱚᱫᱽᱫᱷᱚ ᱯᱨᱚᱫᱮᱥ ᱮᱢᱟᱱ ᱮᱢᱟᱱ ᱡᱟᱭᱜᱟ ᱠᱚᱨᱮ ᱟᱹᱫᱤᱵᱟᱹᱥᱤ ᱠᱚ ᱟᱠᱚᱣᱟᱜ ᱦᱟᱥᱟ ᱡᱟᱭᱜᱟ ᱵᱷᱤᱴᱟᱹ ᱢᱟᱹᱴᱤ ᱨᱩᱠᱷᱤᱭᱟᱹ ᱫᱚᱦᱚ ᱞᱟᱹᱜᱤᱫ ᱥᱚᱨᱠᱟᱨ ᱵᱤᱨᱩᱫᱽ ᱨᱮ ᱵᱟ ᱠᱳᱢᱯᱟᱱᱤ ᱵᱤᱨᱩᱫᱽ ᱨᱮ ᱟᱱᱫᱳᱞᱚᱱ ᱡᱚᱠᱷᱮᱡ ᱯᱩᱞᱤᱥ ᱠᱚ, ᱜᱩᱱᱰᱟᱹ ᱠᱚ ᱟᱹᱫᱤᱵᱟᱹᱥᱤ ᱪᱮᱛᱟᱱ ᱨᱮ ᱞᱟᱹᱴᱷᱤ ᱠᱚ ᱪᱟᱨᱡᱽ ᱫᱟ, ᱡᱮᱞ ᱦᱟᱡᱚᱛ ᱠᱚ ᱥᱟᱢᱵᱟᱣᱮᱫ ᱠᱚᱣᱟ, ᱚᱠᱟ ᱠᱚᱨᱮ ᱫᱚ ᱵᱚᱱᱫᱩᱠ ᱵᱟ ᱥᱮᱸᱜᱮᱞ ᱴᱩᱰᱩ ᱛᱮᱠᱚ ᱜᱩᱞᱤ ᱛᱮᱦᱚᱸ ᱠᱚ ᱜᱚᱡᱮᱫ ᱠᱚᱣᱟ᱾ ᱱᱚᱣᱟ ᱤᱫᱤ ᱠᱟᱛᱮ ᱟᱵᱚ ᱟᱹᱫᱤᱵᱟᱹᱥᱤ ᱥᱚᱝᱜᱚᱴᱷᱚᱱ ᱠᱚ ᱵᱟ ᱵᱷᱟᱨᱚᱛ ᱫᱤᱥᱚᱢ ᱨᱮᱱ ᱵᱩᱫᱽᱫᱷᱤᱡᱤᱵᱤ ᱠᱚ, ᱮᱢᱚᱱᱠᱤ ᱮᱢᱮᱞᱮ, ᱮᱢᱯᱤ, ᱱᱮᱛᱟ, ᱢᱚᱱᱛᱨᱤ ᱠᱚᱦᱚᱸ ᱫᱩᱲᱩᱵ ᱛᱷᱤᱨ ᱠᱟᱱᱟ ᱠᱚ᱾ ᱚᱠᱚᱭ ᱦᱚᱸ ᱟᱹᱫᱤᱵᱟᱹᱥᱤᱭᱟᱜ ᱦᱟᱥᱟ ᱡᱟᱭᱜᱟ ᱵᱟ ᱵᱷᱤᱴᱟᱹᱢᱟᱹᱴᱤ ᱟᱞᱚ ᱠᱚ ᱩᱪᱪᱷᱮᱫ ᱠᱚᱢᱟ, ᱮᱵᱚᱝ ᱱᱚᱣᱟ ᱤᱫᱤ ᱠᱟᱛᱮ ᱚᱠᱚᱭ ᱦᱚᱸ ᱥᱮᱨᱚᱠᱚᱢ ᱵᱷᱟᱵᱛᱮ ᱠᱳᱱᱳ ᱥᱴᱮᱯ ᱵᱟᱠᱚ ᱦᱟᱛᱟᱣ ᱮᱫᱟ ᱥᱮ ᱵᱟᱠᱚ ᱨᱚᱲ ᱠᱟᱱᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱡᱩᱫᱤ ᱟᱹᱫᱤᱵᱟᱹᱥᱤᱭᱟᱜ ᱡᱟᱭᱜᱟ ᱨᱮ ᱰᱮᱢ ᱦᱩᱭᱩᱜᱼᱟ, ᱠᱚᱭᱞᱟ ᱦᱩᱭᱩᱜᱼᱟ, ᱠᱷᱚᱱᱤ ᱦᱩᱭᱩᱜᱼᱟ, ᱥᱮ ᱠᱟᱹᱨᱠᱷᱟᱱᱟ ᱦᱩᱭᱩᱜᱼᱟ, ᱟᱵᱚ ᱟᱹᱫᱤᱵᱟᱹᱥᱤ ᱥᱚᱨᱠᱟᱨ ᱵᱟ ᱠᱳᱢᱯᱟᱱᱤ ᱦᱟᱥᱟ ᱡᱟᱭᱜᱟ ᱵᱚᱱ ᱮᱢᱟᱭᱟ ᱥᱮ ᱵᱟᱵᱚᱱ ᱮᱢᱟᱭᱟ, ᱱᱚᱣᱟ ᱦᱚᱸ ᱵᱟᱵᱚᱱ ᱜᱟᱞᱚᱪ ᱟᱠᱟᱫᱟ᱾ 2013 ᱥᱟᱞ ᱨᱮ ᱧᱮᱞ ᱟᱠᱟᱱᱟ, ᱥᱚᱨᱠᱟᱨ ᱢᱤᱫᱴᱟᱝ ᱟᱭᱤᱱᱮ ᱯᱟᱥ ᱠᱟᱫᱟ, ᱡᱟᱦᱟᱸ ᱟᱭᱤᱱ ᱫᱚ ᱦᱩᱭᱩᱜ ᱠᱟᱱᱟ ᱵᱷᱩᱢᱤ ᱚᱫᱷᱤᱜᱨᱚᱦᱚᱱ ᱟᱭᱤᱱ᱾ ᱚᱱᱟ ᱟᱭᱤᱱ ᱨᱮ ᱦᱮᱱᱟᱜᱼᱟ ᱡᱮ ᱡᱟᱦᱟᱸᱭ ᱦᱚᱲ ᱡᱚᱢᱤ ᱠᱚ ᱮᱢ ᱮᱫᱟ, ᱩᱱᱠᱩ ᱞᱟᱹᱜᱤᱫ ᱥᱚᱨᱠᱟᱨ ᱠᱷᱚᱛᱤᱯᱩᱨᱚᱱ, ᱠᱚᱨᱢᱚᱥᱚᱝᱥᱛᱷᱟᱱ, ᱯᱩᱱᱚᱨᱵᱟᱥᱚᱱ ᱮᱢᱟᱱ ᱮᱢᱟᱱ ᱟᱭᱤᱱ ᱦᱮᱱᱟᱜᱼᱟ᱾ ᱮᱵᱚᱝ ᱚᱱᱟ ᱟᱭᱤᱱ ᱨᱮ ᱢᱮᱱᱟᱜᱼᱟ ᱡᱮ ᱠᱷᱚᱛᱤᱯᱩᱨᱚᱱ ᱢᱟᱱᱮ ᱡᱟᱦᱟᱸᱭᱟᱜ ᱦᱟᱥᱟ ᱪᱟᱞᱟᱜᱼᱟ, ᱦᱟᱥᱟ ᱨᱮᱱᱟᱜ ᱜᱚᱱᱚᱝ ᱮ ᱧᱟᱢᱟ, ᱯᱩᱱᱚᱨᱵᱟᱥᱚᱱ, ᱟᱭᱟᱜ ᱡᱩᱫᱤ ᱚᱲᱟᱜ ᱫᱩᱣᱟᱹᱨ ᱵᱟ ᱵᱷᱤᱴᱟᱹᱢᱟᱹᱴᱤ ᱪᱟᱞᱟᱜ ᱛᱟᱭᱟ, ᱚᱲᱟᱜ ᱫᱩᱣᱟᱹᱨ ᱠᱚ ᱵᱮᱱᱟᱣᱟᱭᱟ, ᱮᱵᱚᱝ ᱪᱟᱹᱠᱨᱤ ᱵᱟ ᱠᱚᱨᱢᱚᱥᱚᱝᱥᱛᱷᱟᱱ ᱮ ᱧᱟᱢᱟ᱾ ᱢᱟᱱᱮ ᱡᱟᱦᱟᱸᱭ ᱠᱚᱣᱟᱜ ᱦᱟᱥᱟ ᱪᱟᱞᱟᱜᱼᱟ, ᱩᱱᱤ ᱦᱟᱥᱟ ᱪᱟᱞᱟᱜᱼᱟ, ᱩᱱᱠᱩ ᱢᱚᱫᱽᱫᱷᱮᱨᱮ ᱚᱲᱟᱜ ᱯᱤᱪᱷᱩ ᱢᱤᱫ ᱦᱚᱲ ᱠᱟᱛᱮ ᱪᱟᱹᱠᱨᱤ ᱠᱚ ᱮᱢᱟ ᱠᱚᱣᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱟᱭᱤᱱ ᱦᱚᱸ, ᱱᱚᱣᱟ ᱡᱟᱦᱟᱸ ᱠᱚᱨᱢᱚᱥᱚᱝᱥᱛᱷᱟᱱ ᱨᱮᱱᱟᱜ ᱟᱭᱤᱱ ᱦᱚᱸ ᱚᱥᱚᱢᱯᱩᱨᱱᱚ ᱟᱭᱤᱱ ᱠᱟᱱᱟ᱾ ᱪᱮᱫᱟᱜ ᱥᱮ ᱡᱟᱦᱟᱸᱭ ᱪᱟᱹᱠᱨᱤ ᱧᱟᱢ ᱫᱟᱭ ᱚᱲᱟᱜ ᱯᱤᱪᱷᱤ, ᱩᱱᱤ ᱢᱟᱱᱮ ᱡᱚᱛᱚ ᱫᱤᱱᱮ ᱵᱟᱧᱪᱟᱣ ᱛᱟᱦᱮᱱ ᱢᱟ, ᱡᱚᱛᱚ ᱫᱤᱱ ᱪᱟᱹᱠᱨᱤ ᱛᱟᱦᱮᱱ ᱛᱟᱭᱟ, ᱟᱡ ᱨᱮᱱ ᱜᱤᱫᱽᱨᱟᱹ ᱯᱤᱫᱽᱨᱟᱹ ᱵᱟ ᱟᱛᱮᱫ ᱵᱟ ᱟᱭᱟᱜ ᱥᱚᱝᱥᱟᱨ ᱯᱚᱨᱤᱵᱟᱨ ᱜᱷᱟᱨᱚᱸᱡᱽ ᱵᱷᱟᱜᱮ ᱪᱟᱞᱟᱣ ᱫᱟᱲᱮᱭᱟᱜᱼᱟ᱾ ᱢᱮᱱᱠᱷᱟᱱ ᱩᱱᱤ ᱚᱲᱟᱜ ᱡᱚᱠᱷᱚᱱ ᱪᱟᱹᱠᱨᱤ ᱪᱟᱞᱟᱜᱼᱟ, ᱟᱫᱚ ᱟᱡ ᱨᱮᱱ ᱜᱤᱫᱽᱨᱟᱹ ᱯᱤᱫᱽᱨᱟᱹ ᱵᱟ ᱥᱚᱝᱥᱟᱨ ᱚᱪᱚᱞᱚᱜ ᱛᱟᱭᱟ, ᱵᱟᱭ ᱪᱟᱞᱟᱣ ᱫᱟᱲᱮᱭᱟᱜᱼᱟ᱾ ᱛᱟᱦᱞᱮ ᱱᱚᱣᱟ ᱟᱹᱭᱤᱱ ᱨᱮ ᱟᱵᱚ ᱢᱤᱫᱴᱟᱝ ᱡᱤᱱᱤᱥ ᱡᱳᱜᱽ ᱦᱩᱭᱩᱜ ᱛᱟᱵᱚᱱᱟ ᱵᱟ ᱥᱚᱨᱠᱟᱨ ᱵᱚᱱ ᱢᱟᱱᱟᱣ ᱵᱟᱛᱟᱣ ᱦᱩᱭᱩᱜ ᱛᱟᱵᱚᱱᱟ ᱡᱮ ᱡᱟᱦᱟᱸᱭ ᱢᱟᱹᱱᱢᱤᱭᱟᱜ ᱦᱟᱥᱟ ᱡᱟᱭᱜᱟ ᱪᱟᱞᱟᱜᱼᱟ, ᱩᱱᱠᱩ ᱡᱟᱛᱮ ᱥᱚᱨᱠᱟᱨ ᱵᱟ ᱠᱳᱢᱯᱟᱱᱤ ᱡᱟᱦᱟᱸᱭ ᱜᱮ ᱡᱚᱢᱤ ᱚᱛᱤᱠᱨᱚᱢ ᱫᱟᱭ ᱵᱟ ᱡᱟᱦᱟᱸᱭ ᱜᱮ ᱦᱟᱥᱟᱭ ᱦᱟᱛᱟᱣ ᱫᱟᱭ, ᱩᱱᱠᱩ ᱡᱟᱛᱮ ᱠᱳᱢᱯᱟᱱᱤ ᱨᱮᱱᱟᱜ ᱞᱟᱵᱷᱟᱝᱥᱚ 10% ᱥᱮᱭᱟᱨ ᱠᱚ ᱧᱟᱢ ᱢᱟ᱾ ᱡᱚᱛᱚ ᱫᱤᱱ ᱠᱳᱢᱯᱟᱱᱤ ᱚᱱᱟ ᱡᱟᱭᱜᱟ ᱨᱮ ᱛᱟᱦᱮᱱᱟ, ᱛᱚᱛᱫᱤᱱ ᱩᱱᱠᱩ ᱡᱚᱢᱤ ᱦᱟᱨᱟ ᱵᱟ ᱡᱟᱦᱟᱸ ᱡᱚᱢᱤ ᱠᱚ ᱩᱪᱷᱟᱹᱲᱮᱫ ᱛᱟᱠᱚᱣᱟ, ᱩᱱᱠᱩ ᱡᱟᱛᱮ 10% ᱠᱟᱛᱮ ᱞᱚᱵᱷᱟᱝᱥᱚ, ᱠᱳᱢᱯᱟᱱᱤᱭᱟᱜ ᱞᱚᱵᱷᱟᱝᱥᱚ ᱨᱮᱱᱟᱜ 10% ᱥᱮᱭᱟᱨ ᱠᱚ ᱧᱟᱢ ᱢᱟ, ᱱᱚᱣᱟ ᱟᱵᱚ ᱫᱟᱹᱵᱤ ᱫᱚᱦᱚᱭ ᱦᱩᱭᱩᱜ ᱛᱟᱵᱚᱱᱟ᱾ ᱟᱨ ᱱᱚᱣᱟ ᱫᱟᱹᱵᱤ ᱛᱟᱦᱮᱸ ᱞᱮᱱᱠᱷᱟᱱ ᱛᱟᱦᱚᱞᱮ ᱡᱚᱢᱤ ᱚᱫᱷᱤᱜᱨᱚᱦᱚᱱ ᱨᱮᱱᱟᱜ ᱠᱳᱱᱳ ᱮᱴᱠᱮᱴᱚᱬᱮ ᱵᱟ ᱥᱚᱢᱚᱥᱥᱟ ᱫᱚ ᱥᱮᱨᱚᱠᱚᱢ ᱵᱟᱝ ᱛᱟᱦᱮᱱᱟ᱾ ᱡᱚᱢᱤ ᱚᱛᱤᱠᱨᱚᱢ ᱞᱮᱱᱠᱷᱟᱱ ᱟᱹᱰᱤ ᱨᱚᱠᱚᱢ ᱠᱷᱚᱛᱤ ᱫᱚ ᱦᱩᱭᱩᱜᱼᱟ, ᱚᱱᱟ ᱫᱚ ᱵᱟᱲᱟᱭᱟᱵᱚᱱ᱾ ᱢᱤᱫᱴᱟᱝ ᱥᱟᱢᱟᱡᱤᱠ ᱢᱤᱫᱴᱟᱝ ᱥᱚᱢᱯᱚᱨᱠᱚ ᱵᱟ ᱢᱤᱫᱴᱟᱝ ᱫᱷᱚᱨᱢᱤᱭᱚ ᱪᱮᱛᱟᱱ ᱨᱮ, ᱞᱟᱠᱪᱟᱨ ᱪᱮᱛᱟᱱ ᱨᱮ, ᱠᱟᱞᱪᱟᱨ ᱪᱮᱛᱟᱱ ᱨᱮ ᱢᱤᱫᱴᱟᱝ ᱯᱨᱚᱵᱷᱟᱵᱽ ᱫᱚ ᱧᱩᱨᱩᱜᱼᱟ᱾ ᱮᱱᱛᱮ ᱨᱮᱦᱚᱸ ᱡᱩᱫᱤ ᱡᱚᱢᱤ ᱠᱚ ᱚᱫᱷᱤᱜᱨᱚᱦᱚᱱᱟ, ᱛᱟᱦᱚᱞᱮ ᱯᱩᱱᱚᱨᱵᱟᱥᱚᱱ, ᱠᱷᱚᱛᱤᱯᱩᱨᱚᱱ ᱮᱵᱚᱝ ᱪᱟᱹᱠᱨᱤ ᱥᱟᱶ ᱥᱟᱶᱛᱮ ᱠᱳᱢᱯᱟᱱᱤ ᱵᱟ ᱥᱚᱨᱠᱟᱨ ᱡᱟᱛᱮ ᱞᱟᱵᱷ ᱨᱮᱱᱟᱜ 10% ᱡᱚᱢᱤ ᱦᱟᱨᱟ ᱠᱚᱭ ᱮᱢᱟ ᱠᱚᱢᱟ, ᱱᱚᱣᱟ ᱦᱚᱸ ᱚᱱᱟ ᱥᱚᱸᱜᱮ, ᱚᱱᱟ ᱫᱟᱹᱵᱤ ᱥᱚᱸᱜᱮ ᱵᱟ ᱚᱱᱟ ᱟᱹᱭᱤᱱ ᱥᱚᱸᱜᱮ ᱟᱵᱚ ᱥᱮᱞᱮᱫ ᱦᱚᱪᱚ ᱦᱩᱭᱩᱜ ᱛᱟᱵᱚᱱᱟ᱾ ᱱᱚᱣᱟ ᱤᱫᱤ ᱠᱟᱛᱮ ᱵᱷᱟᱨᱚᱛ ᱫᱤᱥᱚᱢ ᱨᱮᱱ ᱥᱟᱱᱟᱢ ᱥᱚᱝᱜᱚᱴᱷᱚᱱ ᱠᱚ ᱵᱟ ᱟᱹᱫᱤᱵᱟᱹᱥᱤ ᱵᱩᱫᱽᱫᱷᱤᱡᱤᱵᱤ ᱠᱚ ᱟᱵᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ ᱮᱵᱚᱝ ᱜᱟᱞᱚᱪ ᱦᱩᱭᱩᱜ ᱛᱟᱵᱚᱱᱟ᱾ ᱫᱚᱨᱠᱟᱨ ᱦᱩᱭᱩᱜᱼᱟ ᱢᱤᱫᱴᱟᱝ ᱢᱟᱨᱟᱝ ᱩᱛᱟᱹᱨ ᱥᱚᱝᱜᱚᱴᱷᱚᱱ ᱛᱮᱭᱟᱨ ᱠᱟᱛᱮ ᱢᱤᱫᱴᱟᱝ ᱟᱱᱫᱳᱞᱚᱱ ᱨᱮ ᱛᱮᱭᱟᱨ ᱦᱩᱭᱩᱜ ᱛᱟᱵᱚᱱᱟ᱾ ᱵᱟᱝᱠᱷᱟᱱ ᱛᱮᱦᱮᱧ ᱱᱚᱣᱟ ᱦᱟᱥᱟ ᱡᱟᱭᱜᱟ ᱠᱷᱚᱱ ᱠᱚ ᱞᱟᱜᱟ ᱵᱚᱱᱟ, ᱜᱟᱯᱟ ᱦᱟᱱᱟ ᱵᱷᱤᱴᱟᱹ ᱵᱟᱹᱴᱤ ᱠᱷᱚᱱ ᱠᱚ ᱞᱟᱜᱟ ᱵᱚᱱᱟ, ᱱᱚᱝᱠᱟ ᱠᱟᱛᱮ ᱟᱫᱚ ᱟᱵᱚ ᱱᱟᱢᱟᱞ ᱠᱟᱪᱷᱟᱲ ᱞᱮᱠᱟ ᱟᱹᱪᱩᱨ ᱵᱟᱲᱟ ᱦᱩᱭᱩᱜ ᱛᱟᱵᱚᱱᱟ᱾ ᱟᱨ ᱱᱚᱝᱠᱟ ᱠᱟᱛᱮ ᱟᱵᱚ ᱵᱷᱟᱨᱚᱛ ᱫᱤᱥᱚᱢ ᱨᱮ ᱢᱤᱫᱴᱟᱝ ᱵᱷᱤᱠᱟᱨᱤ ᱡᱟᱹᱛᱤ ᱠᱚ ᱛᱮᱭᱟᱨ ᱵᱚᱱᱟ᱾ ᱢᱟ ᱮᱱᱠᱷᱟᱱ ᱱᱚᱣᱟ ᱤᱫᱤ ᱠᱟᱛᱮ ᱵᱚᱱ ᱩᱭᱦᱟᱹᱨ ᱵᱷᱟᱵᱽᱱᱟᱭᱟ᱾ ᱱᱚᱣᱟ ᱠᱟᱛᱷᱟ ᱞᱟᱹᱭ ᱠᱟᱛᱮ ᱜᱮ ᱤᱧ ᱛᱮᱦᱮᱧᱟᱜ ᱱᱚᱣᱟ ᱜᱟᱞᱚᱪ ᱫᱚᱧ ᱢᱩᱪᱟᱹᱫ ᱮᱫᱟ᱾ ᱡᱚᱦᱟᱨ ᱜᱮ ᱥᱟᱱᱟᱢ ᱠᱚ᱾